ᱢᱤᱫᱴᱟᱝ ᱫᱩᱠ ᱨᱮᱱᱟᱜ ᱠᱟᱛᱷᱟ, ᱱᱚᱰᱮ ᱟᱞᱮᱭᱟᱜ ᱰᱮᱨᱟ ᱠᱟᱱᱟ ᱟᱨ ᱱᱚᱣᱟ ᱰᱮᱨᱟ ᱨᱮ ᱚᱠᱚᱭ ᱪᱚᱝ ᱵᱟᱨᱭᱟ ᱵᱟᱹᱠᱤᱱ ᱵᱟᱰᱟᱭ ᱜᱚᱫ ᱞᱟᱜᱼᱟ, ᱟᱫᱚ ᱱᱚᱰᱮ ᱦᱮᱡ ᱠᱟᱛᱮ ᱯᱩᱨᱟᱹ ᱰᱟᱹᱝᱨᱤ ᱡᱤᱞ ᱟᱹᱜᱩ ᱠᱟᱛᱮ ᱱᱚᱰᱮ ᱠᱤᱱ ᱡᱚᱢ᱾ मेरा भाई थोड़ा मार दिया है। तुम्हारा भाई ᱱᱤᱜᱽᱨᱳ? ᱦᱮᱸ᱾ ᱟᱪᱪᱷᱟ, ᱟᱢᱟᱜ ᱡᱚᱛᱚ ᱫᱤᱱ ᱦᱚᱲᱢᱚ ᱦᱚᱸ ᱵᱮᱥ ᱵᱟᱭ ᱛᱟᱦᱮᱱᱟ, ᱡᱚᱛᱚ ᱫᱤᱱ ᱦᱚᱸ ᱵᱮᱥ ᱵᱟᱢ ᱠᱷᱮᱞ ᱫᱟᱲᱮᱭᱟᱜᱼᱟ, ᱚᱠᱟ ᱦᱤᱞᱳᱜ ᱵᱮᱥ ᱮᱢ ᱠᱷᱮᱞᱟ, ᱚᱠᱟ ᱦᱤᱞᱳᱜ ᱵᱟᱡᱮᱢ ᱠᱷᱮᱞᱟ, ᱡᱚᱛᱚ ᱫᱤᱱ ᱟᱹᱰᱤ ᱫᱩᱠᱤᱧ ᱵᱩᱡᱷᱟᱹᱣ ᱠᱮᱜᱼᱟ, ᱟᱹᱰᱤ ᱫᱩᱠ᱾ ᱢᱟᱱᱮ ᱜᱚᱰᱟ ᱨᱮ ᱛᱟᱦᱮᱸ ᱡᱚᱠᱷᱟᱜ ᱫᱚᱧ ᱢᱮᱱᱮᱫᱼᱟ, ᱵᱚᱞ ᱮᱱᱮᱡ ᱜᱤᱧ ᱵᱟᱹᱜᱤ ᱩᱛᱟᱹᱨᱟ ᱛᱟᱵᱚᱱ᱾ ᱥᱟᱱᱟᱢ ᱠᱚᱜᱮ ᱡᱚᱦᱟᱨ ᱜᱮ ᱛᱟᱵᱚᱱ᱾ ᱟᱨ ᱛᱮᱦᱮᱧᱟᱜ ᱵᱷᱤᱰᱤᱭᱳ ᱡᱚᱛᱚ ᱠᱚ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱰᱮᱞᱤ ᱰᱮᱞᱤ ᱵᱷᱤᱰᱤᱭᱳ ᱦᱚᱸ ᱵᱟᱹᱧ ᱵᱮᱱᱟᱣ ᱫᱟᱲᱮᱭᱟᱜ ᱠᱟᱱᱟ ᱛᱟᱵᱚᱱ, ᱫᱩᱠ ᱨᱮᱱᱟᱜ ᱠᱟᱛᱷᱟ, 4-5 ᱫᱤᱱ ᱨᱮ ᱢᱤᱫ ᱫᱷᱟᱣ ᱵᱮᱱᱟᱣ ᱦᱩᱭᱩᱜ ᱠᱟᱱᱟ᱾ ᱟᱨ ᱮᱠᱞᱟ ᱦᱚᱲ ᱯᱷᱩᱨᱥᱚᱛ ᱴᱟᱭᱤᱢ ᱜᱮ ᱵᱟᱭ ᱧᱟᱢᱚᱜ ᱠᱟᱱᱟ ᱛᱟᱵᱚᱱ, ᱥᱟᱹᱨᱤ ᱠᱟᱛᱷᱟᱧ ᱞᱟᱹᱭᱮᱜᱼᱟ᱾ ᱚᱱᱟ ᱦᱤᱥᱟᱹᱵ ᱛᱮ ᱱᱟᱦᱟᱜ ᱰᱮᱞᱤ ᱵᱷᱤᱰᱤᱭᱳ ᱤᱧ ᱵᱟᱹᱧ ᱵᱮᱱᱟᱣ ᱫᱟᱲᱮᱭᱟᱜ ᱠᱟᱱᱟ, ᱟᱯᱮ ᱡᱚᱛᱚ ᱦᱚᱲ ᱠᱚᱴᱷᱮᱱ ᱚᱱᱟ ᱞᱟᱹᱜᱤᱫ ᱛᱮ ᱤᱧ ᱤᱠᱟᱹᱧ ᱠᱷᱚᱡᱚᱜ ᱠᱟᱱᱟ᱾ ᱟᱫᱚ ᱛᱮᱦᱮᱧ ᱫᱚ ᱱᱟᱦᱟᱜ ᱛᱟᱵᱚᱱ ᱠᱷᱮᱲᱚ ᱞᱮ ᱦᱮᱡ ᱟᱠᱟᱱᱟ, ᱱᱚᱣᱟ ᱯᱤᱸᱰᱟᱹᱨ ᱜᱟᱹᱰᱭᱟᱹ ᱱᱟᱦᱟᱜ, ᱱᱚᱣᱟ ᱜᱷᱟᱹᱴᱤ ᱞᱟᱛᱟᱨ ᱟᱞᱮ ᱵᱷᱚᱸᱡᱽ ᱫᱤᱥᱚᱢ ᱜᱮ ᱱᱟᱦᱟᱜ ᱯᱟᱲᱟᱜ ᱠᱟᱱᱟ᱾ ᱟᱫᱚ ᱢᱤᱫ ᱫᱷᱟᱣ ᱫᱚ ᱱᱟᱦᱟᱜ ᱞᱮ ᱮᱱᱮᱡ ᱜᱚᱫ ᱟᱠᱟᱫᱼᱟ ᱯᱷᱟᱥᱴ ᱨᱟᱣᱩᱱᱰ ᱫᱚ, ᱟᱨ ᱯᱷᱟᱥᱴ ᱨᱟᱣᱩᱱᱰ ᱫᱚ ᱜᱷᱚᱲᱟ ᱜᱟᱹᱰᱭᱟᱹ ᱥᱟᱞᱟᱜ ᱛᱟᱦᱮᱸ ᱞᱮᱱᱟ᱾ ᱟᱹᱰᱤ ᱠᱚᱥᱴᱚ ᱢᱚᱥᱴᱚ ᱛᱮ ᱫᱟᱲᱮ ᱦᱩᱭᱱᱟ᱾ ᱯᱨᱚᱛᱷᱚᱢ ᱯᱷᱟᱥᱴ ᱦᱟᱯ ᱢᱤᱫᱴᱟᱝ ᱜᱳᱞ ᱞᱮ ᱡᱚᱢ ᱞᱮᱫ ᱛᱟᱦᱮᱸᱫ, ᱥᱮᱠᱮᱱᱰ ᱦᱟᱯ ᱤᱧ ᱜᱳᱞ ᱠᱮᱜᱼᱟ ᱟᱨ ᱯᱮᱱᱟᱞᱴᱤ ᱛᱮ ᱱᱟᱦᱟᱜ ᱞᱮ ᱫᱟᱲᱮ ᱟᱠᱟᱱᱟ ᱛᱟᱵᱚᱱ᱾ ᱟᱨ ᱴᱟᱭᱤᱢ ᱫᱚ ᱱᱟᱦᱟᱜ 15:15 ᱞᱮ ᱮᱱᱮᱡ ᱟᱠᱟᱫᱼᱟ᱾ ᱟᱨ ᱯᱷᱟᱥᱴ ᱯᱨᱟᱭᱤᱡᱽ ᱞᱮᱠᱟ ᱛᱮᱫᱚ ᱱᱟᱦᱟᱜ ᱢᱮᱱᱟᱜᱼᱟ 3 ᱞᱟᱠᱷ ᱢᱮᱱᱟᱜᱼᱟ, ᱟᱨ ᱥᱮᱠᱮᱱᱰ ᱯᱨᱟᱭᱤᱡᱽ ᱞᱮᱠᱟ ᱛᱮᱫᱚ 2 ᱞᱟᱠᱷ ᱢᱮᱱᱟᱜᱼᱟ, ᱟᱨ ᱛᱷᱟᱨᱰ ᱯᱚᱫ ᱫᱚ ᱱᱟᱦᱟᱜ 1,50,000, 1,50,000 ᱢᱮᱱᱟᱜᱼᱟ ᱛᱟᱵᱚᱱ᱾ ᱟᱫᱚ ᱟᱹᱰᱤ ᱠᱚᱥᱴᱚ ᱢᱚᱥᱴᱚ ᱛᱮ ᱫᱟᱲᱮ ᱠᱟᱱᱟ ᱛᱟᱵᱚᱱ᱾ ᱟᱨ ᱚᱱᱮ ᱚᱱᱠᱟ ᱢᱟᱲᱟᱝ ᱟᱜ ᱵᱷᱞᱚᱜ ᱵᱷᱤᱰᱤᱭᱳ ᱠᱚ ᱢᱟᱯᱮ ᱧᱮᱞ ᱵᱟᱲᱟ ᱟᱠᱟᱫ ᱜᱮᱭᱟ ᱱᱟᱦᱟᱜ, ᱥᱮᱢᱤ ᱯᱷᱟᱭᱱᱟᱞ ᱠᱚᱨᱮ ᱡᱟᱹᱥᱛᱤ ᱞᱮ ᱦᱮᱨᱟᱣ ᱠᱟᱱᱟ ᱛᱟᱵᱚᱱ᱾ ᱥᱟᱨ ᱥᱟᱹᱜᱩᱱ ᱜᱮ ᱵᱟᱭ ᱦᱩᱭ ᱟᱠᱟᱱᱟ ᱛᱟᱵᱚᱱ ᱟᱞᱮᱭᱟᱜ ᱱᱮᱥᱟᱜ ᱢᱟᱱᱮ ᱴᱩᱨᱱᱟᱢᱮᱱᱴ ᱮᱱᱮᱡ ᱱᱟᱦᱟᱜ᱾ ᱠᱚᱱᱴᱤᱱᱤᱭᱩ ᱪᱟᱨ ᱯᱟᱸᱪ ᱴᱷᱮᱱ ᱥᱮᱢᱤ ᱯᱷᱟᱭᱱᱟᱞ ᱨᱮ ᱦᱮᱨᱟᱣ ᱦᱩᱭᱱᱟ, ᱢᱟᱱᱮ ᱴᱳᱴᱟᱞ ᱥᱟᱛᱴᱤ ᱜᱟᱱ ᱢᱮᱪ ᱞᱮ ᱮᱱᱮᱡ ᱟᱠᱟᱫᱼᱟ, ᱯᱟᱸᱪ, ᱢᱟᱱᱮ ᱪᱷᱚ ᱥᱟᱛᱴᱤ ᱢᱮᱪ ᱞᱮ ᱮᱱᱮᱡ ᱟᱠᱟᱫᱼᱟ᱾ ᱪᱟᱨ ᱯᱟᱸᱪ ᱴᱷᱮᱱ ᱥᱮᱢᱤ ᱯᱷᱟᱭᱱᱟᱞ ᱨᱮ ᱦᱮᱨᱟᱣ ᱦᱩᱭ ᱟᱠᱟᱱᱟ, ᱟᱨ ᱵᱟᱫ ᱵᱟᱹᱠᱤ ᱫᱚ ᱱᱟᱦᱟᱜ ᱯᱷᱟᱥᱴ ᱨᱟᱣᱩᱱᱰ, ᱚᱠᱟ ᱠᱚᱨᱮ ᱥᱮᱠᱮᱱᱰ ᱨᱟᱣᱩᱱᱰ ᱠᱚᱨᱮ ᱦᱮᱨᱟᱣ ᱦᱩᱭ ᱟᱠᱟᱱᱟ᱾ ᱟᱫᱚ ᱫᱩᱠ ᱨᱮᱱᱟᱜ ᱠᱟᱛᱷᱟ, ᱛᱮᱦᱮᱧ ᱦᱟᱯᱮ ᱪᱮᱫ ᱪᱮᱠᱟᱜ ᱠᱟᱱᱟ, ᱟᱹᱰᱤ ᱠᱩᱨᱩᱢᱩᱴᱩ ᱪᱷᱩᱴᱟᱹᱣ ᱢᱟ ᱱᱟᱦᱟᱜ ᱞᱮ ᱪᱷᱩᱴᱟᱹᱜ ᱠᱟᱱ ᱜᱮᱭᱟ ᱛᱟᱵᱚᱱ ᱫᱟᱲᱮ ᱨᱮᱱᱟᱜ ᱱᱚᱣᱟ ᱯᱤᱸᱰᱟᱹᱨ ᱜᱟᱹᱰᱭᱟᱹ ᱱᱚᱢᱵᱚᱨ 1 ᱯᱷᱤᱞᱰ᱾ ᱟᱨ ᱱᱚᱣᱟ ᱴᱩᱨᱱᱟᱢᱮᱱᱴ ᱢᱟ ᱱᱟᱦᱟᱜ ᱫᱷᱟᱨᱟᱯᱟᱥᱟ, ᱡᱟᱦᱟᱸ ᱛᱤᱱᱟᱹᱜ ᱱᱚᱣᱟ ᱫᱷᱟᱨᱟᱯᱟᱥᱟ ᱵᱟᱝ ᱥᱟᱺᱜᱤᱧ ᱥᱟᱺᱜᱤᱧ ᱦᱚᱲ ᱦᱚᱸ ᱱᱟᱦᱟᱜ ᱱᱚᱣᱟ ᱴᱩᱨᱱᱟᱢᱮᱱᱴ ᱫᱚᱠᱚ ᱵᱟᱰᱟᱭ ᱜᱮᱭᱟ, ᱟᱹᱰᱤ ᱵᱮᱥ ᱴᱩᱨᱱᱟᱢᱮᱱᱴ ᱠᱟᱱᱟ᱾ ᱟᱨ ᱜᱮᱫᱟᱨᱤᱝ ᱢᱟᱱᱮ ᱠᱚᱰᱨᱟ ᱵᱷᱤᱲ, ᱢᱟᱱᱮ ᱧᱮᱞ ᱵᱟᱠᱷᱨᱟ ᱡᱟᱭᱜᱟ ᱜᱮ ᱵᱟᱭ ᱧᱟᱢᱚᱜ ᱠᱟᱱᱟ᱾ ᱟᱫᱚ ᱱᱚᱛᱮ ᱟᱞᱮ ᱥᱮᱫ ᱮᱱᱛᱮ ᱞᱮ ᱰᱮᱨᱟ ᱧᱚᱜ ᱠᱟᱱᱟ, ᱟᱨ ᱯᱷᱟᱥᱴ ᱨᱟᱣᱩᱱᱰ ᱮᱱᱮᱡ ᱠᱟᱛᱮ ᱵᱚᱠᱚᱧ ᱦᱚᱸ ᱞᱟᱸᱜᱟ ᱟᱠᱟᱱᱟᱭ ᱯᱟᱞᱮᱱ ᱦᱟᱸᱜ, ᱵᱤᱡᱚᱭ ᱵᱚᱠᱚᱧ᱾ ᱢᱟᱱᱮ ᱚᱱᱠᱟᱭ ᱡᱟᱹᱯᱤᱫ ᱟᱠᱟᱫᱼᱟ, ᱢᱟᱱᱮ ᱱᱤᱛᱚᱜ ᱠᱩᱢᱵᱽᱲᱩ ᱠᱟᱛᱮᱫ ᱠᱚ ᱤᱫᱤᱭ ᱨᱮᱦᱚᱸ ᱵᱟᱭ ᱴᱷᱤᱠᱟᱹ ᱡᱚᱝᱟ ᱯᱟᱞᱮ ᱵᱤᱡᱚᱭ ᱵᱚᱠᱚᱧ᱾ ᱟᱫᱚ ᱵᱟᱵᱚ ᱰᱤᱥᱴᱟᱵᱮᱭᱟ, ᱠᱩᱠᱢᱩ ᱠᱚ ᱧᱮᱞ ᱡᱟᱦᱟᱱᱮᱜᱼᱟ᱾ ᱟᱨ ᱰᱮᱨᱟ ᱫᱚ ᱱᱟᱦᱟᱜ ᱱᱮᱜᱼᱮ ᱱᱮᱛᱮ ᱨᱮᱞᱮ ᱰᱮᱨᱟ ᱟᱠᱟᱱᱟ ᱛᱟᱵᱚᱱ᱾ ᱟᱨ ᱠᱚᱲᱟ ᱠᱚ ᱡᱟᱹᱥᱛᱤ ᱜᱮᱠᱚ ᱞᱟᱸᱜᱟᱭᱮᱱᱟ ᱯᱟᱞᱮᱫ, ᱟᱨᱟᱢ ᱧᱚᱜ ᱟᱠᱟᱱᱟ ᱠᱚ᱾ ᱪᱮᱫ ᱞᱮᱠᱟ ᱜᱚᱭᱚ ᱜᱚᱢᱠᱮ? ᱟᱹᱰᱤ ᱠᱚᱰᱨᱟᱢ ᱞᱟᱸᱜᱟᱭᱮᱱᱟ ᱪᱮ? ᱛᱮᱦᱮᱧ ᱢᱟ ᱮᱱᱮᱡ ᱦᱚᱸ ᱵᱟᱢ ᱮᱱᱮᱡ ᱟᱠᱟᱫ, ᱮᱠᱥᱴᱨᱟ ᱨᱮ ᱫᱩᱲᱩᱵ ᱠᱟᱛᱮᱫ ᱮᱢ ᱞᱟᱸᱜᱟᱜ ᱠᱟᱱᱟ᱾ ᱢᱟᱫᱟ ᱠᱟᱱᱟᱢ? ᱟᱪᱪᱷᱟ᱾ ᱟᱨ ᱱᱚᱜᱼᱚ ᱱᱚᱝᱠᱟ ᱛᱟᱵᱚᱱ ᱵᱚᱞ ᱮᱱᱮᱡ ᱞᱟᱭᱤᱵᱷ ᱫᱚ᱾ ᱵᱚᱠᱚᱧ, ᱵᱚᱞ ᱦᱚᱸᱯᱮ ᱮᱱᱮᱡᱼᱟ, ᱛᱟᱥ ᱦᱚᱸᱯᱮ ᱮᱱᱮᱡᱼᱟ, ᱞᱟᱸᱜᱟ ᱱᱟᱦᱟᱜ ᱯᱮ ᱡᱟᱹᱥᱛᱤ᱾ A few moments later. ᱧᱮᱞᱛᱮ ᱛᱟᱵᱚᱱ ᱥᱮᱠᱮᱱᱰ ᱨᱟᱣᱩᱱᱰ ᱢᱮᱪ ᱦᱚᱸ ᱫᱟᱲᱮ ᱦᱩᱭᱱᱟ, ᱠᱣᱟᱴᱟᱨ ᱢᱮᱪ ᱱᱟᱦᱟᱜ᱾ ᱟᱨ ᱥᱮᱠᱮᱱᱰ ᱨᱟᱣᱩᱱᱰ ᱮᱱᱮᱡ ᱫᱚ ᱱᱟᱦᱟᱜ 13-13, 26 ᱢᱤᱱᱤᱴ ᱮᱱᱮᱡ ᱱᱟᱦᱟᱜ ᱦᱩᱭᱱᱟ ᱛᱟᱵᱚᱱ᱾ ᱟᱫᱚ ᱟᱹᱰᱤ ᱠᱚᱥᱴᱚ ᱢᱚᱥᱴᱚ ᱛᱮ ᱱᱚᱣᱟ ᱦᱚᱸ ᱫᱟᱲᱮ ᱦᱩᱭᱱᱟ ᱛᱟᱵᱚᱱ, ᱟᱹᱰᱤ ᱠᱚᱥᱴᱚ ᱢᱚᱥᱴᱚ ᱛᱮᱜᱮ ᱫᱟᱲᱮ ᱠᱟᱱᱟ᱾ ᱟᱨ ᱱᱚᱣᱟ ᱦᱚᱸ ᱟᱞᱮ ᱮᱜᱮᱱᱥᱴ ᱴᱤᱢ ᱨᱮ ᱪᱟᱨᱴᱤ ᱱᱤᱜᱽᱨᱳ ᱪᱮ ᱯᱟᱸᱪᱴᱤ ᱱᱤᱜᱽᱨᱳ ᱠᱚ ᱛᱟᱦᱮᱸ ᱞᱮᱱᱟ᱾ ᱟᱫᱚ ᱫᱟᱲᱮ ᱢᱟ ᱚᱱᱟ ᱥᱚᱦᱚᱡ ᱛᱮᱢᱟ ᱵᱟᱭ ᱫᱟᱲᱮ, ᱟᱹᱰᱤ ᱠᱚᱥᱴᱚ ᱢᱚᱥᱴᱚ ᱛᱮᱞᱮ ᱫᱟᱲᱮᱭᱮᱱᱟ ᱛᱟᱵᱚᱱ᱾ ᱟᱨ ᱵᱷᱤᱰᱤᱭᱳ ᱵᱮᱱᱟᱣ ᱱᱚᱰᱮ ᱥᱚᱢᱚᱭ ᱵᱟᱹᱧ ᱥᱚᱢᱚᱭᱚᱜ ᱠᱟᱱᱟ ᱛᱟᱵᱚᱱ, ᱱᱚᱰᱮ ᱴᱟᱭᱤᱢ ᱜᱮ ᱵᱟᱭ ᱧᱟᱢᱚᱜ ᱠᱟᱱᱟ᱾ ᱴᱟᱭᱤᱢ ᱠᱚ ᱵᱚᱲᱦᱮ ᱚᱰᱚᱠ ᱠᱟᱛᱮ ᱵᱮᱱᱟᱣ ᱦᱩᱭᱩᱜ ᱠᱟᱱᱟ᱾ ᱤᱧ ᱫᱚ ᱯᱩᱨᱟᱹ ᱰᱮᱢᱮᱡᱽ ᱨᱮ ᱢᱮᱱᱟᱭᱟ, ᱵᱟᱝ ᱮᱱᱮᱡ ᱛᱮ ᱯᱷᱤᱴ ᱨᱮᱜᱮ ᱵᱟᱹᱪᱩᱜ ᱮᱭᱟ᱾ ᱛᱮᱦᱮᱧ ᱠᱷᱩᱵᱽᱨᱟᱹᱣ ᱧᱚᱜ ᱠᱟᱱᱟ ᱢᱟᱫᱟ ᱛᱮ᱾ ᱠᱤᱥᱟᱱ ᱫᱟ, जाने माने खिलाड़ी, डुरांड कप प्लेयर किसान सरदार। और कैसा आज का मैच में कैसा? मैच तो अच्छा ही है। और क्या हो? जीते। और ये में कैसे चोट लगा ये में? लग गया, मेरा भाई थोड़ा मार दिया ऐसे। तुम्हारा भाई निग्रो? हाँ। अच्छा, ठीक है, ऐसा होता है, खेल में होता है। ᱟᱨ ᱠᱚᱲᱟ ᱠᱚᱠᱚ ᱞᱟᱸᱜᱟ ᱜᱚᱫ ᱟᱠᱟᱱᱟ, ᱵᱩᱫᱷᱮᱥᱚᱨ ᱫᱟᱫᱟ᱾ ᱟᱨ ᱛᱮᱦᱮᱧ ᱠᱤᱝ ᱯᱷᱤᱥᱟᱨ ᱴᱤᱢ ᱨᱮᱱ ᱠᱚᱲᱟ ᱠᱚᱫᱚ ᱱᱩᱠᱩ ᱛᱟᱨᱟ ᱱᱟᱦᱟᱜ᱾ ᱢᱚᱜᱞᱟ ᱫᱟ, ᱪᱤᱠᱟᱹᱭᱮᱱᱟᱢ? ᱪᱤᱠᱟᱹᱭᱮᱱᱟᱢ? ᱦᱮᱸ? ᱵᱚᱞ ᱮᱱᱮᱡ ᱨᱮᱱᱟᱜ ᱠᱩᱲᱟᱹᱭ? ᱟᱪᱪᱷᱟ, ᱴᱷᱤᱠ ᱜᱮᱭᱟ᱾ ᱟᱨ ᱱᱚᱜᱼᱚ ᱱᱚᱝᱠᱟ ᱛᱟᱵᱚᱱ ᱟᱞᱮᱭᱟᱜ ᱰᱮᱨᱟ ᱥᱮᱫ ᱠᱷᱚᱱᱟᱜ ᱱᱟᱦᱟᱜ ᱚᱱᱮ ᱡᱟᱦᱟᱸ ᱢᱚᱭᱫᱟᱱ ᱯᱮ ᱧᱮᱞᱮᱫ, ᱟᱹᱰᱤ ᱠᱮᱴᱮᱡ ᱵᱷᱤᱲ, ᱢᱟᱱᱮ ᱵᱷᱤᱲ ᱢᱟᱱᱮ ᱯᱩᱨᱟᱹ ᱧᱮᱧᱮᱞ ᱵᱟᱠᱷᱨᱟ ᱡᱟᱭᱜᱟ ᱜᱮ ᱵᱟᱹᱪᱩᱜᱼᱟ᱾ ᱟᱨ ᱟᱞᱮ ᱠᱞᱟᱥᱢᱮᱴ ᱢᱮᱱᱫᱚ ᱵᱤᱥᱩ, ᱟᱹᱰᱤ ᱫᱤᱱ ᱯᱚᱨᱮ ᱟᱞᱮ ᱥᱟᱞᱟᱜ ᱧᱟᱯᱟᱢ᱾ ᱪᱮᱫ ᱞᱮᱠᱟ ᱵᱤᱥᱩ ᱫᱟ, ᱱᱟᱯᱟᱭ ᱜᱮᱭᱟᱢ ᱛᱚ? ᱱᱟᱯᱟᱭ ᱜᱮ, ᱱᱟᱯᱟᱭ ᱜᱮ᱾ ᱯᱩᱨᱟᱹ ᱯᱷᱤᱴ ᱨᱮ ᱢᱮᱱᱟᱢᱟ ᱛᱚ? ᱱᱟᱯᱟᱭ ᱜᱮ, ᱡᱚᱱᱚ ᱢᱮᱱᱟᱜ ᱵᱚᱱᱟ, ᱱᱟᱯᱟᱭ ᱜᱮ᱾ ᱚ, ᱟᱨ ᱫᱤᱠᱩ ᱠᱚᱲᱟ ᱞᱮᱠᱟ ᱯᱟᱱᱮᱢ ᱯᱟᱹᱜᱩᱨ ᱠᱮᱫ ᱫᱚ? ᱟᱪᱪᱷᱟ, ᱟᱪᱪᱷᱟ᱾ ᱟᱨ ᱛᱟᱵᱚᱱ ᱢᱤᱫᱴᱟᱝ ᱫᱩᱠ ᱨᱮᱱᱟᱜ ᱠᱟᱛᱷᱟ, ᱱᱚᱰᱮ ᱟᱞᱮᱭᱟᱜ ᱰᱮᱨᱟ ᱠᱟᱱᱟ, ᱟᱨ ᱱᱚᱣᱟ ᱰᱮᱨᱟ ᱨᱮ ᱚᱠᱚᱭ ᱪᱚᱝ ᱵᱟᱨᱭᱟ ᱵᱟᱹᱠᱤᱱ ᱵᱟᱰᱟᱭ ᱜᱚᱫ ᱞᱟᱜᱼᱟ, ᱟᱫᱚ ᱱᱚᱰᱮ ᱦᱮᱡ ᱠᱟᱛᱮ ᱯᱩᱨᱟᱹ ᱰᱟᱹᱝᱨᱤ ᱡᱤᱞ ᱟᱹᱜᱩ ᱠᱟᱛᱮ ᱱᱚᱰᱮ ᱠᱤᱱ ᱡᱚᱢ ᱜᱚᱫᱮᱫ ᱛᱟᱦᱮᱸᱫ᱾ ᱟᱫᱚ ᱟᱞᱮ ᱞᱮ ᱦᱮᱡ ᱮᱱᱟ ᱢᱮᱪ ᱚᱰᱚᱠ ᱠᱟᱛᱮ, ᱟᱫᱚ ᱯᱩᱨᱟᱹ ᱠᱤᱱ ᱤᱱᱟᱹᱜ ᱛᱮᱫᱚ ᱠᱤᱱ ᱡᱚᱢ ᱩᱴᱷᱟᱹᱣ ᱠᱟᱱᱟ, ᱟᱫᱚ ᱟᱹᱠᱤᱱ ᱦᱚᱸ ᱵᱟᱹᱠᱤᱱ ᱵᱟᱰᱟᱭ ᱞᱟᱜᱼᱟ, ᱴᱷᱤᱠ ᱜᱮᱭᱟ᱾ ᱟᱫᱚ ᱟᱞᱮᱭᱟᱜ ᱰᱮᱨᱟ ᱨᱮ ᱯᱩᱨᱟᱹ ᱰᱟᱹᱝᱨᱤ ᱡᱤᱞ ᱟᱹᱜᱩ ᱠᱟᱛᱮ ᱯᱩᱨᱟᱹ ᱠᱤᱱ ᱡᱚᱢ ᱠᱤᱱ ᱪᱷᱩᱴᱟᱹᱣ ᱠᱟᱱᱟ᱾ ᱟᱫᱚ ᱥᱮᱸᱫᱽᱨᱟᱢ ᱚᱰᱚᱠᱚᱜ ᱠᱷᱟᱱ ᱢᱟ ᱰᱮᱨᱟ ᱠᱚᱨᱮ ᱡᱤᱞ ᱠᱚᱢᱟ ᱢᱟᱱᱟ ᱜᱮᱭᱟ, ᱟᱫᱚᱢ ᱪᱤᱠᱟᱹᱭᱟ, ᱵᱟᱝ ᱵᱟᱰᱟᱭ ᱠᱟᱛᱮ ᱠᱤᱱ ᱩᱱᱠᱤᱱ ᱠᱤᱱ ᱦᱮᱡ ᱩᱛᱟᱹᱨ ᱮᱱᱟ ᱵᱟᱪᱮ᱾ ᱦᱳᱭ᱾ ᱦᱳᱭ᱾ ᱩᱱᱤ ᱫᱟᱫᱟ ᱦᱚᱲ, ᱟᱞᱮ ᱢᱟᱨᱰᱤ ᱜᱩᱥᱴᱤ ᱜᱮ, ᱢᱤᱨᱩ ᱵᱟᱦᱟ ᱢᱟᱨᱰᱤ᱾ ᱟᱹᱞᱤᱧ ᱦᱚᱸ ᱢᱤᱨᱩ ᱵᱟᱦᱟ ᱢᱟᱨᱰᱤ ᱜᱮ, ᱵᱤᱡᱚᱭ ᱠᱩᱢᱟᱨ ᱢᱟᱨᱰᱤ᱾ ᱟᱪᱪᱷᱟ, ᱟᱹᱛᱩ ᱫᱚ ᱚᱠᱟᱨᱮ? ᱟᱞᱮ ᱵᱮᱛᱱᱚᱴᱤ ᱟᱢᱵᱟᱡᱚᱲᱟ᱾ ᱟᱪᱪᱷᱟ, ᱟᱪᱪᱷᱟ᱾ ᱵᱟᱞᱮᱥᱚᱨ ᱫᱷᱟᱨᱮ᱾ ᱟᱪᱪᱷᱟ, ᱟᱪᱪᱷᱟ᱾ ᱴᱷᱤᱠ ᱜᱮᱭᱟ, ᱟᱞᱮ ᱥᱟᱞᱟᱜ ᱢᱮᱪ ᱜᱚᱲᱚ ᱥᱚᱯᱚᱦᱚᱫ ᱵᱟᱠᱷᱨᱟ ᱟᱹᱰᱤ ᱟᱹᱰᱤ ᱥᱟᱨᱦᱟᱣ᱾ ᱟᱨ ᱟᱨ ᱧᱮᱞ ᱧᱮᱞ ᱛᱮᱜᱮ ᱛᱮᱦᱮᱧ ᱦᱚᱸ ᱛᱟᱵᱚᱱ ᱥᱮᱢᱤ ᱯᱷᱟᱭᱱᱮᱞ ᱞᱮ ᱥᱮᱴᱮᱨ ᱮᱱᱟ᱾ ᱟᱨ ᱥᱮᱢᱤ ᱯᱷᱟᱭᱱᱮᱞ ᱜᱮ ᱟᱞᱮᱭᱟᱜ ᱢᱟ ᱢᱟᱨᱟᱝ ᱜᱷᱟᱹᱴᱤ᱾ ᱟᱨ ᱱᱚᱣᱟ ᱟᱹᱰᱤ ᱢᱟᱨᱟᱝ ᱴᱩᱨᱱᱟᱢᱮᱱᱴ ᱨᱮ ᱥᱮᱢᱤ ᱯᱷᱟᱭᱱᱮᱞ ᱥᱮᱴᱮᱨ ᱦᱚᱸ ᱟᱹᱰᱤ ᱢᱩᱥᱠᱤᱞ ᱠᱟᱛᱷᱟ ᱠᱟᱱᱟ᱾ ᱟᱫᱚ ᱟᱹᱰᱤ ᱵᱟᱹᱲᱤᱭᱟᱹ ᱛᱮᱞᱮ ᱥᱮᱴᱮᱨ ᱟᱠᱟᱱᱟ᱾ ᱟᱨ ᱱᱤᱛᱚᱜ ᱱᱟᱦᱟᱜ ᱟᱹᱰᱤ ᱠᱩᱨᱩᱢᱩᱴᱩ ᱪᱷᱩᱴᱟᱹᱣ ᱦᱩᱭᱩᱜᱼᱟ, ᱛᱚᱵᱮ ᱩᱛᱟᱹᱨ ᱱᱚᱣᱟ ᱞᱮ ᱫᱟᱲᱮᱭᱟᱜ ᱠᱷᱟᱱ ᱩᱛᱟᱹᱨ ᱱᱟᱦᱟᱜ ᱯᱷᱟᱭᱱᱮᱞ ᱞᱮ ᱨᱟᱠᱟᱵᱼᱟ ᱛᱟᱵᱚᱱ᱾ ᱟᱫᱚ ᱚᱱᱟ ᱢᱟ ᱚᱠᱛᱚ ᱜᱮ ᱞᱟᱹᱭᱟ, ᱛᱚ ᱟᱹᱰᱤ ᱠᱩᱨᱩᱢᱩᱴᱩ ᱪᱷᱩᱴᱟᱹᱣ ᱦᱩᱭᱩᱜᱼᱟ᱾ ᱟᱨ ᱛᱮᱦᱮᱧ ᱨᱮᱱ ᱠᱤᱝᱯᱷᱤᱥᱚᱨ ᱠᱚᱲᱟ ᱠᱟᱹᱴᱤᱡ ᱮᱦᱚᱵ ᱠᱷᱚᱱᱟᱜ ᱢᱩᱪᱟᱹᱫ ᱵᱩᱴᱟᱹ ᱥᱮᱫ ᱠᱟᱹᱴᱤᱡ ᱫᱮᱠᱷᱟᱣ ᱧᱚᱜ ᱯᱮ᱾ ᱢᱚᱱᱳᱡᱽ ᱫᱟ, ᱟᱨ ᱪᱮᱫ ᱞᱮᱠᱟ ᱥᱮᱢᱤ ᱯᱷᱟᱭᱱᱮᱞ ᱫᱟᱲᱮᱜ ᱜᱮᱭᱟ ᱵᱚ? ᱫᱟᱲᱮ ᱦᱩᱭᱩᱜ ᱜᱮᱭᱟ᱾ ᱫᱟᱲᱮ ᱦᱩᱭᱩᱜ ᱜᱮᱭᱟ ᱵᱟᱪᱮ? ᱢᱟᱨᱟᱝ ᱜᱷᱟᱹᱴᱤ ᱥᱮᱢᱤ ᱯᱷᱟᱭᱱᱮᱞ ᱜᱮ ᱵᱟᱵᱚ ᱯᱟᱨᱚᱢ ᱫᱟᱲᱮᱭᱟᱜ ᱠᱟᱱᱟ ᱵᱟᱪᱮ? ᱟᱪᱪᱷᱟ᱾ ᱫᱟᱲᱮᱜ ᱜᱮᱭᱟ, ᱴᱷᱟᱹᱣᱠᱟᱹ ᱜᱮᱭᱟ᱾ ᱴᱷᱤᱠ ᱜᱮᱭᱟ, ᱴᱷᱤᱠ᱾ ᱟᱨ ᱥᱮᱠᱮᱱᱰ ᱨᱮ ᱯᱨᱮᱢ ᱫᱟ᱾ ᱴᱷᱤᱠ ᱜᱮᱭᱟ ᱛᱚ, ᱯᱩᱞᱤᱥ ᱠᱚᱲᱟ᱾ ᱱᱟᱯᱟᱭ ᱜᱮ ᱛᱟᱵᱚᱱᱟ᱾ ᱵᱚᱠᱚᱧ, ᱟᱨ ᱪᱮᱫ ᱞᱮᱠᱟ ᱧᱤᱫᱟᱹ? ᱦᱮᱸ, ᱫᱟᱠᱟ ᱠᱚᱫᱚ ᱡᱚᱢ ᱠᱮᱫᱟᱹᱧ᱾ ᱵᱚᱠᱚᱧ, ᱟᱨ ᱪᱮᱫ ᱞᱮᱠᱟ ᱧᱤᱫᱟᱹ ᱡᱟᱹᱯᱤᱫ ᱮᱢ ᱵᱷᱟᱜᱟᱣ ᱟᱠᱟᱱ ᱜᱮᱭᱟ ᱛᱚ? ᱮᱱᱟᱝ ᱢᱟ ᱟᱹᱰᱤ ᱢᱟᱴᱷ ᱜᱮᱢ ᱡᱟᱹᱯᱤᱫ ᱞᱮᱫ ᱫᱚ ᱛᱟᱦᱮᱸᱫ᱾ ᱟᱨ ᱱᱩᱭ ᱫᱚ ᱦᱩᱭᱩᱜ ᱠᱟᱱᱟᱭ, ᱪᱮᱫ ᱧᱩᱛᱩᱢ ᱠᱚᱧ ᱦᱤᱲᱤᱧᱟ, ᱟᱹᱰᱤ ᱫᱤᱱ ᱯᱚᱨᱮ ᱢᱤᱫ ᱫᱷᱟᱣ ᱛᱮᱵᱚ ᱮᱱᱮᱡ ᱠᱟᱱᱟ ᱪᱮ, ᱨᱟᱡᱟ, ᱢᱟᱱᱮ ᱥᱮᱫᱟᱭ ᱨᱟᱡᱟ ᱨᱟᱹᱱᱤ᱾ ᱨᱟᱡᱟ ᱪᱤᱞᱤ? ᱨᱟᱡᱟ ᱢᱟᱹᱡᱷᱤ᱾ ᱟᱨ ᱱᱩᱭ ᱫᱚ ᱦᱩᱭᱩᱜ ᱠᱟᱱᱟᱭ ᱜᱷᱚᱱᱥᱭᱟᱢ ᱦᱮᱢᱵᱨᱚᱢ᱾ ᱟᱨ ᱱᱩᱭ ᱫᱚ ᱠᱤᱥᱴᱚ ᱫᱟ᱾ ᱟᱨ ᱱᱩᱭ ᱫᱚ ᱟᱞᱮ ᱤᱭᱟᱹ ᱱᱟᱦᱟᱜ, ᱠᱤᱝᱯᱷᱤᱥᱚᱨ ᱢᱟᱹᱞᱤᱠ ᱠᱟᱱᱟᱭ᱾ ᱯᱩᱨᱟᱹ ᱡᱚᱢ ᱧᱩ ᱠᱚ ᱯᱩᱨᱟᱹ ᱵᱮᱵᱚᱥᱛᱷᱟ ᱢᱟᱱᱮ ᱨᱮᱰᱤ ᱨᱮᱜᱮ ᱢᱮᱱᱟᱭᱟ, ᱯᱩᱨᱟᱹ ᱵᱮᱥ ᱵᱮᱥᱟᱜ ᱜᱮ ᱟᱹᱜᱩᱣᱟᱞᱮ ᱠᱟᱱᱟ ᱡᱚᱢ ᱠᱚ᱾ ᱮᱱ ᱨᱮᱦᱚᱸ ᱠᱚᱲᱟ ᱠᱮᱴᱮᱡᱚᱜ ᱯᱮ ᱟᱨ ᱫᱟᱲᱮᱜ ᱯᱮ ᱵᱟᱪᱮᱫᱟ᱾ ᱟᱪᱪᱷᱟ᱾ ᱜᱳᱞ ᱢᱟ ᱯᱷᱟᱥᱴ ᱢᱮᱪ ᱜᱤᱧ ᱜᱳᱞ ᱞᱟᱜᱼᱟ, ᱥᱮᱠᱮᱱᱰ ᱢᱮᱪ ᱢᱟ ᱵᱟᱹᱧ ᱜᱳᱞ ᱫᱟᱲᱮᱭᱟᱫᱟ᱾ ᱟᱫᱚ ᱱᱤᱛᱚᱜ ᱥᱮᱢᱤ ᱯᱷᱟᱭᱱᱟᱞ᱾ ᱟᱪᱪᱷᱟ, ᱟᱪᱪᱷᱟ, ᱴᱷᱤᱠ, ᱴᱷᱤᱠ᱾ ᱦᱳᱭ, ᱦᱳᱭ, ᱴᱷᱤᱠ ᱜᱮᱭᱟ ᱫᱟ᱾ ᱦᱳᱭ᱾ ᱵᱩᱫᱷᱮᱥᱚᱨ ᱫᱟ ᱟᱨ ᱱᱩᱭ ᱫᱚ ᱢᱚᱜᱽᱞᱟ ᱠᱤᱯᱚᱨ, ᱟᱨ ᱛᱮᱦᱮᱧᱟᱜ ᱢᱮᱪ ᱨᱮᱫᱚ ᱵᱩᱫᱷᱮᱥᱚᱨ ᱫᱟᱫᱟᱭ ᱠᱤᱯᱚᱨᱚᱜ ᱠᱟᱱᱟ᱾ ᱟᱨ ᱱᱩᱭ ᱫᱚ ᱦᱩᱭᱩᱜ ᱠᱟᱱᱟ ᱡᱚᱜᱚᱛ ᱵᱟᱥᱠᱮ᱾ ᱟᱨ ᱚᱠᱚᱭ ᱠᱟᱱᱟ ᱠᱚ ᱠᱚᱲᱟ ᱠᱚᱫᱚ? A few moments later. ᱟᱨ ᱛᱟᱵᱚᱱ ᱟᱹᱰᱤ ᱫᱩᱠ ᱥᱟᱶᱛᱮ ᱚᱲᱟᱜ ᱥᱮᱴᱮᱨ ᱦᱩᱭᱱᱟ᱾ ᱱᱤᱛᱚᱜ ᱫᱚ ᱧᱤᱫᱟᱹ 11:30 ᱴᱟᱭᱤᱢ ᱫᱚ ᱥᱟᱰᱮ ᱠᱟᱱᱟ, ᱟᱹᱰᱤ ᱞᱮᱴ ᱨᱮ ᱚᱲᱟᱜ ᱦᱚᱸ ᱥᱮᱴᱮᱨ ᱦᱩᱭᱱᱟ᱾ ᱟᱨ ᱛᱮᱦᱮᱧᱟᱜ ᱯᱤᱸᱰᱟᱹᱨ ᱜᱟᱹᱰᱭᱟᱹ ᱯᱷᱩᱴᱵᱚᱞ ᱴᱩᱨᱱᱟᱢᱮᱱᱴ ᱨᱮ ᱤᱧ ᱟᱹᱰᱤ ᱫᱩᱠᱤᱧ ᱵᱩᱡᱷᱟᱹᱣ ᱠᱮᱫᱟ ᱛᱟᱵᱚᱱ, ᱟᱹᱰᱤ ᱫᱩᱠ, ᱢᱟᱱᱮ ᱚᱱᱟ ᱡᱟᱦᱟᱸ ᱞᱮᱠᱟ ᱯᱷᱟᱭᱱᱮᱞ ᱨᱮᱞᱮ ᱦᱮᱨᱟᱭᱮᱱᱟ, ᱢᱟᱱᱮ ᱵᱚᱞ ᱮᱱᱮᱡ ᱵᱟᱹᱜᱤ ᱜᱮ ᱥᱟᱱᱟ ᱜᱚᱫ ᱠᱤᱫᱤᱧᱟ᱾ ᱟᱹᱰᱤ ᱫᱩᱠᱤᱧ ᱵᱩᱡᱷᱟᱹᱣ ᱠᱮᱫᱟ ᱛᱟᱵᱚᱱ᱾ ᱟᱨ ᱯᱷᱟᱭᱱᱮᱞ ᱯᱮᱱᱟᱞᱴᱤ ᱨᱮ ᱤᱧ ᱵᱟᱹᱧ ᱜᱳᱞ ᱞᱟᱜᱼᱟ, ᱚᱱᱟ ᱠᱷᱚᱱᱟᱜ ᱡᱟᱹᱥᱛᱤ ᱫᱩᱠᱤᱧ ᱵᱩᱡᱷᱟᱹᱣ ᱠᱮᱫᱟ᱾ ᱟᱫᱚ ᱠᱚᱥᱴᱚ ᱢᱚᱥᱴᱚ ᱛᱮ ᱢᱟᱞᱮ ᱨᱟᱠᱟᱵ ᱞᱮᱱ ᱜᱮᱭᱟ ᱛᱟᱦᱮᱸᱫ, ᱯᱷᱟᱭᱱᱟᱞᱤᱥᱴ ᱴᱤᱢ ᱦᱚᱸᱞᱮ ᱵᱮᱱᱟᱣ ᱞᱮᱱ ᱜᱮᱭᱟ, ᱟᱨ ᱯᱩᱨᱟᱹ ᱦᱟᱨᱰ ᱦᱟᱨᱰ ᱴᱤᱢ ᱥᱟᱞᱟᱜ ᱜᱮ ᱛᱟᱦᱮᱸ ᱞᱮᱱᱟ ᱯᱷᱟᱥᱴ, ᱥᱮᱠᱮᱱᱰ, ᱛᱷᱟᱨᱰ ᱢᱮᱪ ᱫᱚ᱾ ᱤᱠᱷᱟᱹᱱ ᱯᱷᱟᱭᱱᱮᱞ ᱢᱮᱪ ᱫᱚ ᱩᱱᱟᱹᱜ ᱦᱟᱨ ᱴᱤᱢ ᱥᱟᱞᱟᱜ ᱫᱚ ᱵᱟᱭ ᱛᱟᱦᱮᱸ ᱞᱮᱱᱟ᱾ ᱮᱠᱪᱩᱭᱮᱞᱤ ᱦᱚᱞᱟ ᱡᱟᱦᱟᱸᱭ ᱠᱚ ᱨᱟᱠᱟᱵ ᱞᱮᱱᱟ, ᱩᱱᱠᱩ ᱴᱤᱢ ᱜᱮᱠᱚ ᱦᱤᱡᱩᱜ ᱠᱷᱟᱱ ᱫᱚ ᱦᱟᱨ ᱴᱤᱢ ᱠᱟᱱᱟ ᱠᱚ᱾ ᱟᱫᱚ ᱩᱱᱠᱩ ᱴᱤᱢ ᱵᱟᱠᱚ ᱦᱮᱡ ᱞᱮᱱ ᱛᱟᱦᱮᱱᱟ, ᱡᱟᱦᱟᱸᱭ ᱢᱟᱹᱞᱤᱠᱮ ᱟᱹᱜᱩ ᱞᱮᱫ ᱠᱚᱣᱟ ᱛᱟᱦᱮᱸᱫ, ᱩᱱᱠᱩ ᱟᱠᱚ ᱟᱹᱛᱩ ᱨᱮᱱ ᱠᱚᱲᱟ ᱜᱮᱠᱚ ᱮᱱᱮᱡ ᱠᱟᱱᱟ ᱛᱟᱦᱮᱸᱫ ᱯᱷᱟᱭᱱᱮᱞ ᱢᱟᱦᱟ ᱫᱤᱱ ᱫᱚ᱾ ᱮᱱᱠᱷᱟᱱ ᱟᱞᱮ ᱞᱮ ᱢᱮᱱᱮᱫᱼᱟ, ᱜᱳᱞ ᱛᱮᱜᱮ ᱱᱟᱦᱟᱜ ᱞᱮ ᱫᱟᱲᱮᱭᱟᱜᱼᱟ, ᱟᱨ ᱴᱟᱭᱤᱢ ᱦᱚᱸ ᱟᱹᱰᱤ ᱠᱚᱢ ᱪᱮ ᱯᱩᱨᱟᱹ ᱯᱨᱮᱥᱚᱨ ᱠᱟᱛᱮᱫ ᱜᱮᱞᱮ ᱮᱱᱮᱡ ᱠᱮᱜᱼᱟ᱾ ᱮᱱᱠᱷᱟᱱ ᱵᱟᱞᱮ ᱜᱳᱞ ᱫᱟᱲᱮᱭᱟᱫ ᱠᱚᱣᱟ, ᱞᱟᱥᱴ ᱨᱮᱞᱮ ᱯᱮᱱᱟᱞᱴᱤ ᱠᱮᱱᱟ᱾ ᱟᱨ ᱟᱠᱚ ᱡᱟᱦᱟᱸ ᱟᱞᱮ ᱮᱜᱮᱱᱥᱴ ᱴᱤᱢ ᱯᱷᱟᱭᱱᱮᱞ ᱨᱮ ᱯᱟᱲᱟᱣ ᱞᱮᱱᱟ, ᱩᱱᱠᱩ ᱦᱚᱸᱠᱚ ᱢᱮᱱᱮᱫᱼᱟ, ᱡᱟᱦᱟᱸ ᱞᱮᱠᱟ ᱛᱮᱵᱚ ᱯᱮᱱᱟᱞᱴᱤ ᱠᱮᱜᱼᱟ, ᱯᱮᱱᱟᱞᱴᱤ ᱛᱮᱫᱚ ᱵᱚ ᱫᱟᱲᱮᱭᱟᱜᱼᱟ᱾ ᱮᱱᱠᱷᱟᱱ ᱩᱱᱠᱩ ᱦᱟᱱᱛᱮ ᱱᱟᱛᱮ ᱠᱚ ᱛᱷᱤᱭᱟᱹ ᱜᱤᱰᱤ ᱠᱮᱫ, ᱟᱞᱮ ᱦᱚᱸ ᱯᱨᱮᱥᱚᱨ ᱛᱮᱞᱮ ᱮᱱᱮᱡ ᱠᱮᱜᱼᱟ, ᱵᱟᱞᱮ ᱜᱳᱞ ᱫᱟᱲᱮᱭᱟᱫ ᱠᱚᱣᱟ᱾ ᱟᱨ ᱯᱩᱨᱟᱹ ᱦᱟᱨᱰ ᱦᱟᱨᱰ ᱴᱤᱢ ᱥᱟᱞᱟᱜ ᱯᱩᱨᱟᱹ ᱮᱱᱮᱡ ᱮᱱᱮᱡ ᱛᱮ ᱟᱞᱮ ᱦᱚᱸ ᱵᱚᱰᱤ ᱦᱚᱸ ᱠᱤᱪᱷᱤ ᱤᱭᱟᱹ ᱤᱫᱤ ᱧᱚᱜ ᱟᱠᱟᱱᱟ, ᱮᱱᱠᱷᱟᱱ ᱯᱷᱟᱭᱱᱮᱞ ᱨᱮ ᱵᱟᱞᱮ ᱜᱳᱞ ᱫᱟᱲᱮᱭᱟᱫ ᱠᱚᱣᱟ᱾ ᱟᱫᱚ ᱦᱮᱨᱟᱭᱮᱱᱟᱞᱮ ᱯᱷᱟᱭᱱᱮᱞ ᱨᱮ, ᱟᱹᱰᱤ ᱫᱩᱠᱤᱧ ᱵᱩᱡᱷᱟᱹᱣ ᱠᱮᱜᱼᱟ᱾ ᱟᱨ ᱯᱷᱟᱭᱱᱮᱞ ᱨᱮ ᱤᱧ ᱛᱟᱵᱚᱱ ᱵᱟᱹᱧ ᱜᱳᱞ ᱫᱟᱲᱮᱭᱟᱫᱼᱟ, ᱯᱮᱱᱟᱞᱴᱤ ᱠᱷᱩᱱᱴᱤ ᱨᱤᱧ ᱛᱷᱤᱭᱟᱹ ᱡᱟᱞᱟᱫ ᱠᱟᱱᱟ᱾ ᱟᱹᱰᱤ ᱫᱩᱠᱤᱧ ᱵᱩᱡᱷᱟᱹᱣ ᱠᱮᱜᱼᱟ, ᱟᱹᱰᱤ ᱫᱩᱠ᱾ ᱢᱟᱱᱮ ᱜᱚᱰᱟ ᱨᱮ ᱛᱟᱦᱮᱸ ᱡᱚᱠᱷᱚᱱ ᱫᱚᱧ ᱢᱮᱱᱮᱫᱼᱟ, ᱵᱚᱞ ᱮᱱᱮᱡ ᱜᱤᱧ ᱵᱟᱹᱜᱤ ᱩᱛᱟᱹᱨᱟ ᱛᱟᱵᱚᱱ᱾ ᱟᱫᱚ ᱚᱱᱮ ᱚᱱᱠᱟ ᱦᱮᱨᱟᱣ ᱫᱟᱲᱮ ᱢᱟ ᱛᱟᱦᱮᱱ ᱜᱮᱭᱟ, ᱟᱨ ᱚᱱᱠᱟ ᱢᱤᱥ ᱢᱟ ᱦᱩᱭᱩᱜ ᱜᱮᱭᱟ, ᱢᱟᱨᱟᱝ ᱢᱟᱨᱟᱝ ᱠᱷᱤᱞᱟᱲᱤ ᱦᱚᱸᱠᱚ ᱢᱤᱥᱮᱫ ᱜᱮᱭᱟ᱾ ᱟᱫᱚ ᱛᱮᱦᱮᱧᱟᱜ ᱮᱱᱮᱡ ᱜᱮ ᱵᱟᱝ ᱜᱟᱱ ᱞᱮᱱᱟ ᱯᱟᱞᱮᱫ, ᱪᱮ ᱠᱷᱮᱞ ᱜᱮ ᱵᱟᱞᱮ ᱜᱟᱱ ᱞᱮᱜᱼᱟ, ᱪᱮ ᱠᱷᱮᱞ ᱜᱮ ᱵᱟᱹᱧ ᱜᱟᱱ ᱞᱮᱜᱼᱟ ᱮᱱᱛᱮᱫ᱾ ᱟᱨ ᱚᱱᱮ ᱚᱱᱠᱟ continue first, second, third match ᱮᱱᱮᱡ ᱛᱮ ᱤᱧ ᱦᱚᱸ ᱱᱟᱥᱮᱱᱟᱜ ᱯᱨᱚᱛᱷᱚᱢ ᱢᱮᱪ ᱨᱮᱜᱮ ᱱᱟᱥᱮᱱᱟᱜ ᱤᱧ ᱦᱚᱸᱧ ᱵᱟᱡᱟᱣ ᱧᱚᱜ ᱮᱱᱟ᱾ ᱟᱫᱚ ᱮᱱ ᱨᱮᱦᱚᱸ ᱵᱚᱲᱦᱮ ᱛᱤᱧ ᱮᱱᱮᱡ ᱠᱮᱫ ᱜᱮᱭᱟ᱾ ᱟᱫᱚ ᱚᱱᱟ ᱢᱮᱱᱛᱮ ᱫᱚ ᱵᱟᱠᱷᱟᱱ ᱦᱟᱸᱜ ᱯᱮ ᱢᱮᱱᱟ ᱡᱮ ᱢᱚᱴ ᱛᱮᱜᱮ ᱦᱟᱱᱟ ᱱᱟᱣᱟ ᱵᱟᱡᱟᱣ ᱞᱟᱹᱭᱮᱫ ᱠᱟᱱᱟ᱾ ᱟᱫᱚ ᱱᱟᱥᱮᱱᱟᱜ ᱤᱧ ᱵᱟᱡᱟᱣ ᱧᱚᱜ ᱮᱱᱟ ᱟᱨ ᱠᱤᱪᱷᱩ ᱦᱚᱲᱢᱚ ᱠᱚ ᱱᱟᱥᱮᱱᱟᱜ ᱤᱭᱟᱹ ᱧᱚᱜ ᱮᱱᱟ᱾ ᱤᱧ ᱦᱤᱥᱟᱹᱵ ᱛᱮᱫᱚ ᱛᱮᱦᱮᱧᱟᱜ ᱢᱮᱪ ᱨᱮᱫᱚ ᱩᱱᱟᱹᱜ ᱤᱧ ᱵᱮᱥ ᱵᱟᱹᱧ ᱠᱷᱮᱞ ᱟᱠᱟᱫ ᱯᱟᱞᱮᱱ᱾ ᱛᱚ ᱚᱱᱠᱟ ᱢᱟ ᱡᱚᱛᱚ ᱫᱤᱱ ᱦᱚᱲᱢᱚ ᱦᱚᱸ ᱵᱮᱥ ᱵᱟᱭ ᱛᱟᱦᱮᱱᱟ, ᱡᱚᱛᱚ ᱫᱤᱱ ᱦᱚᱸ ᱵᱮᱥ ᱵᱟᱢ ᱠᱷᱮᱞ ᱫᱟᱲᱮᱭᱟᱜᱼᱟ᱾ ᱚᱠᱟ ᱦᱤᱞᱳᱜ ᱵᱮᱥ ᱮᱢ ᱠᱷᱮᱞᱟ, ᱚᱠᱟ ᱦᱤᱞᱳᱜ ᱵᱟᱡᱮᱢ ᱠᱷᱮᱞᱟ, ᱡᱚᱛᱚ ᱫᱤᱱ ᱫᱚ ᱵᱮᱥ ᱫᱚ ᱵᱟᱢ ᱠᱷᱮᱞ ᱫᱟᱲᱮᱭᱟᱜᱼᱟ᱾ ᱟᱫᱚ ᱚᱱᱮ ᱚᱱᱠᱟ ᱠᱷᱮᱞ ᱨᱮᱢᱟ ᱚᱱᱠᱟ ᱛᱟᱦᱮᱱ ᱜᱮᱭᱟ᱾ ᱟᱫᱚ ᱟᱥᱟ ᱛᱟᱦᱮᱸ ᱞᱮᱱᱟ ᱯᱟᱵᱽᱞᱤᱠ ᱦᱚᱸ ᱯᱩᱨᱟᱹ ᱥᱟᱯᱳᱨᱴ ᱠᱚ ᱮᱢᱟ ᱞᱮᱭᱟ ᱡᱮ ᱛᱮᱦᱮᱧᱟᱜ ᱢᱮᱪ ᱨᱮᱫᱚ ᱟᱯᱮ ᱯᱮ ᱫᱟᱲᱮᱭᱟᱜᱼᱟ ᱢᱮᱱᱛᱮ᱾ ᱟᱨ ᱯᱟᱵᱽᱞᱤᱠᱟᱜ ᱟᱥᱟ ᱠᱩᱠᱢᱩ ᱦᱚᱸ ᱵᱟᱞᱮ ᱯᱩᱨᱟᱹᱣ ᱫᱟᱲᱮᱭᱟᱫᱼᱟ᱾ ᱟᱨ ᱟᱹᱰᱤ ᱠᱚᱥᱴᱚ ᱢᱚᱥᱴᱚ ᱛᱮ ᱛᱮᱦᱮᱧ ᱢᱟ ᱚᱱᱟ ᱥᱮᱢᱤ ᱯᱷᱟᱭᱱᱮᱞ ᱜᱷᱟᱹᱴᱤ ᱯᱟᱨᱚᱢ ᱠᱟᱛᱮᱫ ᱯᱷᱟᱭᱱᱮᱞ ᱞᱮ ᱨᱟᱠᱟᱵ ᱞᱮᱱ ᱜᱮᱭᱟ ᱛᱟᱦᱮᱸᱫ, ᱯᱷᱟᱭᱱᱮᱞ ᱦᱚᱸ ᱵᱟᱞᱮ ᱪᱟᱢᱯᱤᱭᱟᱱ ᱫᱟᱲᱮᱭᱟᱫᱼᱟ᱾ ᱛᱚ ᱛᱮᱦᱮᱧ ᱢᱟ ᱫᱟᱲᱮ ᱨᱮᱱᱟᱜ ᱪᱟᱱᱥ ᱛᱟᱦᱮᱸ ᱞᱮᱱ ᱜᱮᱭᱟ, ᱚᱱᱟᱜᱮ ᱟᱹᱰᱤ ᱫᱩᱠᱤᱧ ᱵᱩᱡᱷᱟᱹᱣ ᱠᱮᱫᱼᱟ ᱛᱟᱵᱚᱱ, ᱟᱹᱰᱤ ᱫᱩᱠ᱾ ᱟᱫᱚ ᱱᱤᱛᱚᱜ ᱢᱟ ᱴᱟᱭᱤᱢ 11:30 ᱥᱟᱰᱮ ᱠᱟᱱᱟ, ᱱᱤᱛᱚᱜ ᱵᱮᱥ ᱴᱷᱤᱠ ᱡᱟᱹᱯᱤᱫ ᱦᱚᱸᱛᱤᱧ ᱵᱟᱭ ᱦᱤᱡᱩᱜ ᱠᱟᱱᱟ, ᱚᱱᱟ ᱠᱟᱛᱷᱟ ᱜᱮ ᱪᱮᱫ ᱞᱮᱠᱟ ᱛᱮᱪᱚᱝ ᱩᱭᱦᱟᱹᱨ ᱦᱤᱡᱩᱜ ᱠᱟᱱᱟ ᱛᱟᱵᱚᱱ᱾ ᱟᱨ ᱚᱱᱮ ᱚᱱᱠᱟ ᱛᱮᱦᱮᱧᱟᱜ ᱟᱥᱟ ᱠᱩᱠᱢᱩ ᱟᱥᱟ ᱨᱮᱜᱮ ᱛᱟᱦᱮᱸᱭᱮᱱᱟ᱾ ᱟᱫᱚ ᱯᱨᱟᱭᱤᱡᱽ ᱞᱮᱠᱟ ᱛᱮᱫᱚ ᱱᱟᱦᱟᱜ ᱞᱮ ᱧᱟᱢ ᱠᱮᱜᱼᱟ 2,50,000, ᱨᱟᱱᱟᱨᱥ ᱟᱯ ᱴᱤᱢ ᱞᱮ ᱵᱮᱱᱟᱣᱮᱱᱟ᱾ ᱟᱨ ᱯᱷᱟᱥᱴ ᱯᱨᱟᱭᱤᱡᱽ ᱫᱚ ᱛᱟᱦᱮᱸ ᱞᱮᱱᱟ 3 ᱞᱟᱠᱷ᱾ ᱟᱨ ᱚᱱᱟ ᱦᱚᱸ ᱥᱮᱠᱮᱱᱰ ᱨᱟᱱᱟᱨᱥ ᱟᱯ ᱴᱤᱢ ᱞᱮ ᱵᱮᱱᱟᱣᱮᱱᱟ, ᱚᱱᱟ ᱦᱚᱸ ᱟᱹᱰᱤ ᱠᱩᱥᱤ ᱨᱮᱱᱟᱜ ᱠᱟᱛᱷᱟ ᱜᱮ ᱡᱮ ᱟᱹᱰᱤ ᱫᱤᱱ ᱯᱚᱨᱮ ᱟᱞᱮ ᱦᱚᱸ ᱨᱟᱱᱟᱨᱥ ᱟᱯ ᱴᱤᱢ ᱞᱮ ᱵᱮᱱᱟᱜ ᱠᱟᱱᱟ, ᱵᱟᱠᱷᱟᱱ ᱢᱟᱲᱟᱝ ᱫᱚ ᱥᱮᱢᱤ ᱯᱷᱟᱭᱱᱮᱞ ᱠᱚᱨᱮ ᱜᱮᱞᱮ ᱦᱟᱨᱟᱜᱼᱟ, ᱥᱮᱢᱤ ᱯᱷᱟᱭᱱᱮᱞ ᱠᱚᱨᱮ ᱜᱮ᱾ ᱟᱫᱚ ᱚᱱᱮ ᱚᱱᱠᱟ ᱡᱚᱛᱚ ᱫᱤᱱ ᱥᱚᱢᱟᱱ ᱦᱚᱸ ᱵᱟᱭ ᱛᱟᱦᱮᱱᱟ, ᱡᱚᱛᱚ ᱫᱤᱱ ᱵᱮᱥ ᱦᱚᱸ ᱵᱟᱢ ᱮᱱᱮᱡᱼᱟ᱾ ᱛᱮᱦᱮᱧ ᱫᱚ ᱯᱟᱞᱮᱫ ᱤᱧ ᱵᱮᱥ ᱤᱧ ᱮᱱᱮᱡ ᱠᱮᱜᱼᱟ ᱪᱮ ᱵᱮᱥ ᱵᱟᱹᱧ ᱮᱱᱮᱡ ᱞᱮᱜᱼᱟ, ᱚᱱᱟ ᱫᱚ ᱤᱧ ᱫᱚ ᱵᱟᱹᱧ ᱵᱟᱰᱟᱭᱟ, ᱚᱱᱟ ᱫᱚ ᱯᱟᱵᱽᱞᱤᱠ ᱫᱚᱨᱥᱚᱠ ᱠᱚ ᱡᱟᱦᱟᱸᱭ ᱩᱱᱠᱩ ᱜᱮ ᱱᱟᱦᱟᱜ ᱠᱚ ᱞᱟᱹᱭ ᱫᱟᱲᱮᱭᱟᱜᱼᱟ᱾ ᱟᱫᱚ ᱦᱮᱨᱟ ᱫᱟᱲᱮ ᱛᱟᱦᱮᱱ ᱜᱮᱭᱟ, ᱟᱨ ᱡᱚᱛᱚ ᱫᱤᱱ ᱦᱚᱸ ᱵᱮᱥ ᱦᱚᱲᱢᱚ ᱦᱚᱸ ᱴᱷᱤᱠ ᱵᱟᱭ ᱛᱟᱦᱮᱱᱟ, ᱡᱚᱛᱚ ᱫᱤᱱ ᱵᱮᱥ ᱵᱟᱢ ᱮᱱᱮᱡ ᱫᱟᱲᱮᱭᱟᱜ ᱜᱮᱭᱟ᱾ ᱛᱚ ᱱᱮᱠᱥᱴ ᱢᱮᱪ ᱵᱟᱠᱷᱨᱟ ᱱᱟᱦᱟᱜ ᱱᱤᱛᱚᱜ ᱟᱨᱦᱚᱸ ᱠᱩᱨᱩᱢᱩᱴᱩ ᱪᱷᱩᱴᱟᱹᱣ ᱦᱩᱭᱩᱜᱼᱟ᱾ ᱟᱨ ᱱᱤᱛᱚᱜ ᱢᱟ ᱠᱚᱲᱟ ᱵᱮᱲᱟ ᱠᱟᱱ, ᱠᱚᱲᱟ ᱠᱟᱱ ᱜᱤᱭᱟᱹᱧ, ᱥᱚᱢᱚᱭ ᱦᱚᱸ ᱢᱮᱱᱟᱜ ᱜᱮᱭᱟ, ᱫᱟᱲᱮ ᱦᱚᱸ ᱛᱤᱧ ᱢᱮᱱᱟᱜ ᱜᱮᱭᱟ᱾ ᱛᱚ ᱫᱟᱲᱮ ᱠᱚ ᱱᱟᱦᱟᱜ ᱪᱟᱵᱟ ᱞᱮᱱ ᱜᱮ, ᱛᱚᱵᱮ ᱩᱛᱟᱹᱨ ᱵᱚᱞ ᱮᱱᱮᱡ ᱫᱚᱧ ᱵᱟᱹᱜᱤᱭᱟ᱾ ᱟᱨᱦᱚᱸ ᱠᱩᱨᱩᱢᱩᱴᱩ ᱵᱮᱥ ᱮᱱᱮᱡ ᱞᱟᱹᱜᱤᱫ ᱤᱧ ᱪᱮᱥᱴᱟᱭᱟ᱾ ᱟᱨ ᱚᱱᱮ ᱚᱱᱠᱟ ᱡᱚᱛᱚ ᱫᱤᱱ ᱥᱮᱢ ᱵᱟᱢ ᱮᱱᱮᱡ ᱫᱟᱲᱮᱭᱟᱜᱼᱟ᱾ ᱛᱚ ᱴᱷᱤᱠ ᱜᱮᱭᱟ ᱛᱟᱵᱚᱱ, ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱟᱨᱦᱚᱸ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱟᱨ ᱡᱩᱫᱤ ᱜᱮ ᱡᱟᱦᱟᱱᱟᱜ ᱪᱮᱫ ᱠᱚᱨᱮᱧ ᱜᱟᱹᱞᱛᱤ ᱠᱟᱜ ᱠᱷᱟᱱ, ᱟᱯᱮ ᱡᱚᱛᱚ ᱠᱚᱴᱷᱮᱱ ᱤᱧ ᱤᱠᱟᱹᱧ ᱠᱷᱚᱡᱚᱜ ᱠᱟᱱᱟ᱾ ᱟᱨ ᱮᱸᱰᱮ ᱦᱚᱸ ᱟᱹᱰᱤ ᱥᱟᱯᱳᱨᱴ, ᱢᱟᱱᱮ ᱯᱷᱳᱴᱳ ᱥᱩᱴ ᱵᱟᱠᱷᱨᱟ ᱠᱚ ᱱᱟᱦᱟᱜ ᱡᱟᱦᱟᱸ ᱛᱤᱱᱟᱹᱜ ᱯᱷᱮᱱᱥ ᱯᱷᱚᱞᱳᱭᱤᱝ ᱠᱚᱠᱚ ᱛᱟᱦᱮᱸ ᱞᱮᱱᱟ, ᱩᱱᱠᱩ ᱠᱚᱦᱚᱸ ᱴᱟᱭᱤᱢ ᱠᱚᱦᱚᱸ ᱵᱟᱝ ᱮᱢ ᱦᱩᱭ ᱫᱟᱲᱮᱭᱟᱫᱼᱟ, ᱪᱮᱫᱟᱜ ᱥᱮ ᱟᱞᱮ ᱦᱚᱨᱚᱵᱚᱨᱚ ᱠᱚᱨᱮ ᱜᱮᱞᱮ ᱛᱟᱦᱮᱸ ᱞᱮᱱᱟ᱾ ᱟᱨ ᱴᱟᱭᱤᱢ ᱵᱟᱭ ᱧᱟᱢ ᱞᱮᱱᱟ, ᱟᱞᱮ ᱠᱚᱱᱴᱤᱱᱤᱭᱩ ᱢᱮᱪ ᱟᱨ ᱢᱮᱪ ᱨᱮᱜᱮ ᱞᱮ ᱛᱟᱦᱮᱱᱟ, ᱮᱱᱠᱷᱟᱱ ᱵᱷᱤᱰᱤᱭᱳ ᱦᱚᱸ ᱡᱟᱹᱥᱛᱤ ᱤᱧ ᱵᱟᱹᱧ ᱵᱮᱱᱟᱣ ᱜᱚᱫ ᱫᱟᱲᱮᱭᱟᱫᱼᱟ ᱛᱟᱵᱚᱱ᱾ ᱱᱤᱛᱚᱜ ᱚᱲᱟᱜ ᱥᱮᱴᱮᱨ ᱠᱟᱛᱮᱫ ᱤᱧ ᱦᱚᱸ ᱵᱷᱤᱰᱤᱭᱳᱧ ᱵᱮᱱᱟᱣᱮᱫᱼᱟ᱾ ᱟᱫᱚ ᱚᱱᱮ ᱚᱱᱠᱟ ᱦᱮᱨᱟ ᱦᱚᱸᱞᱮ ᱦᱮᱨᱟᱭᱮᱱᱟ, ᱟᱨ ᱦᱮᱨᱟᱭᱮᱱᱟᱞᱮ ᱢᱮᱱᱛᱮ ᱢᱚᱱᱮ ᱡᱤᱣᱤ ᱠᱚ ᱵᱟᱹᱧ ᱫᱩᱠ ᱠᱚᱥᱴᱚᱭᱟ, ᱦᱮᱨᱟ ᱫᱟᱲᱮ ᱛᱟᱦᱮᱱ ᱜᱮᱭᱟ᱾ ᱚᱱᱠᱟ ᱢᱮᱱ ᱞᱮᱠᱷᱟᱱ ᱢᱟ ᱡᱚᱛᱚ ᱟᱹᱰᱤ ᱵᱮᱥ ᱵᱮᱥ ᱴᱤᱢ ᱛᱮᱦᱮᱧ ᱠᱚ ᱛᱟᱦᱮᱸ ᱞᱮᱱᱟ ᱛᱟᱦᱮᱸᱫ, ᱯᱩᱨᱟᱹ ᱵᱮᱥ ᱵᱮᱥ ᱴᱤᱢ, ᱡᱚᱛᱚ ᱴᱤᱢ ᱨᱮᱜᱮ ᱯᱩᱨᱟᱹ ᱪᱟᱨ ᱯᱟᱸᱪᱴᱤ ᱱᱤᱜᱽᱨᱳ, ᱩᱱᱠᱩ ᱦᱚᱸᱠᱚ ᱦᱮᱨᱟᱭᱮᱱᱟ, ᱩᱱᱠᱩ ᱦᱚᱸ ᱛᱚ ᱩᱱᱟᱹᱜ ᱵᱮᱥ ᱵᱮᱥ ᱴᱤᱢ ᱠᱚ ᱛᱟᱦᱮᱸ ᱞᱮᱱ ᱜᱮᱭᱟ᱾ ᱟᱫᱚ ᱵᱮᱥ ᱴᱤᱢ ᱛᱟᱦᱮᱸ ᱠᱟᱛᱮᱫ ᱦᱚᱸ ᱦᱮᱨᱟᱣ ᱜᱮᱭᱟ, ᱟᱫᱚ ᱦᱮᱨᱟᱣ ᱫᱟᱲᱮ ᱛᱟᱦᱮᱱ ᱜᱮᱭᱟ᱾ ᱟᱫᱚ ᱟᱞᱮ ᱦᱚᱸᱞᱮ ᱫᱟᱲᱮ ᱞᱮᱱᱟ, ᱯᱷᱟᱭᱱᱟᱞᱤᱥᱴ ᱴᱤᱢ ᱨᱟᱱᱟᱨ ᱟᱯ ᱴᱤᱢ ᱞᱮ ᱵᱮᱱᱟᱣᱮᱱᱟ ᱛᱮᱦᱮᱧ ᱯᱤᱸᱰᱟᱹᱨ ᱜᱟᱹᱰᱭᱟᱹ ᱯᱷᱤᱞᱰ ᱨᱮ, ᱚᱱᱟ ᱤᱧ ᱟᱹᱰᱤ ᱠᱩᱥᱤᱧ ᱵᱩᱡᱷᱟᱹᱣ ᱠᱮᱫᱼᱟ᱾ ᱟᱫᱚ ᱦᱩᱱᱟᱹᱝ ᱯᱷᱟᱭᱱᱮᱞ ᱛᱮᱫ ᱞᱮ ᱫᱟᱲᱮ ᱠᱚᱜ ᱠᱷᱟᱱ ᱫᱚ ᱦᱩᱱᱟᱹᱝ ᱟᱨᱦᱚᱸ ᱛᱟᱹᱦᱩ ᱡᱟᱹᱥᱛᱤ ᱠᱩᱥᱤ ᱦᱩᱱᱟᱹᱝ ᱟᱞᱮ ᱴᱤᱢ ᱨᱮᱱᱟᱜ ᱛᱟᱦᱮᱸ ᱠᱚᱜᱼᱟ᱾ ᱟᱫᱚ ᱴᱷᱤᱠ ᱜᱮᱭᱟ, ᱵᱟᱝ ᱦᱩᱭ ᱫᱟᱲᱮᱭᱟᱫᱼᱟ᱾ ᱛᱚ ᱴᱷᱤᱠ ᱜᱮᱭᱟ ᱛᱟᱵᱚᱱ, ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ, ᱟᱨ ᱟᱹᱭᱩᱵ ᱦᱚᱸ ᱟᱹᱭᱩᱵᱚᱜ ᱠᱟᱱᱟ, ᱱᱤᱛᱚᱜ ᱨᱮᱥᱴ ᱦᱚᱸ ᱨᱮᱥᱴ ᱵᱟᱲᱟᱧ, ᱟᱫᱚ ᱦᱟᱯᱮ ᱡᱟᱹᱯᱤᱫ ᱠᱚ ᱚᱰᱚᱠᱚᱜ ᱠᱟᱱᱟ ᱪᱮ ᱱᱟᱜ ᱵᱟᱝᱟ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ, ᱟᱨᱦᱚᱸ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱛᱚ ᱢᱟ ᱢᱩᱪᱟᱹᱫ ᱨᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾